ᱮ ᱵᱟᱵᱟ, ᱢᱟ᱾ ᱛᱮᱦᱮᱧ ᱦᱤᱡᱩᱜ ᱫᱚ ᱱᱚᱰᱮ ᱵᱟᱭ ᱛᱟᱦᱮᱸ ᱠᱟᱱᱟ᱾ ᱦᱚᱸ᱾ ᱤᱧᱟᱜ ᱡᱤᱣᱤ ᱨᱮᱭᱟᱜ ᱯᱩᱥᱤ ᱥᱮᱸᱜᱮᱞ ᱞᱮᱠᱟ ᱢᱚᱰᱚᱜ ᱢᱚᱰᱚᱜ ᱞᱚᱜ ᱠᱟᱱᱟ᱾ ᱢᱚᱰᱚᱜ ᱢᱚᱰᱚᱜ ᱞᱚᱜ ᱠᱟᱱᱟ᱾ ᱢᱚᱰᱚᱜ ᱢᱚᱰᱚᱜ ᱞᱚᱜ ᱠᱟᱱᱟ᱾ ᱮ ᱵᱟᱵᱟ, ᱪᱮᱫ ᱠᱚ ᱭᱟ ᱛᱟᱢ ᱞᱚᱜ ᱟᱭᱟ ᱫᱚᱛᱚ ᱠᱚ? ᱫᱚᱛᱚ ᱫᱚ ᱵᱟᱝ, ᱤᱧᱟᱜ ᱡᱤᱣᱤ ᱛᱤᱧ ᱞᱚᱜ ᱠᱟᱱᱟ᱾ ᱦᱚᱸ᱾ ᱡᱤᱣᱤ ᱛᱤᱧ ᱞᱚᱜ ᱠᱟᱱᱟ᱾ ᱡᱤᱣᱤ ᱛᱟᱢ ᱞᱚᱜ ᱠᱟᱱᱟ᱾ ᱤᱧ ᱫᱚ ᱢᱟᱥᱤ ᱵᱟᱹᱵᱩ ᱵᱟᱲᱟᱭᱟ, ᱦᱚᱸ᱾ ᱟᱹᱰᱤ ᱫᱩᱞᱟᱹᱲ ᱛᱮᱠᱚ ᱦᱟᱨᱟ ᱞᱤᱧᱟ᱾ ᱟᱹᱰᱤ ᱫᱩᱞᱟᱹᱲ ᱛᱮ᱾ 18-19 ᱵᱚᱨᱥᱚ ᱤᱧ ᱟᱭᱳ ᱦᱮᱵᱮ ᱠᱟᱛᱮ ᱦᱟᱨᱟ ᱞᱤᱧᱟ᱾ ᱴᱷᱤᱠᱟᱹ ᱵᱩᱡᱽ ᱠᱮᱫ ᱢᱮ ᱛᱟᱞᱟᱝ, ᱱᱚᱣᱟ ᱨᱮᱜᱮ ᱱᱚᱝᱠᱟ ᱫᱚ ᱩᱥᱩᱞᱟᱜ ᱠᱟᱱᱟ᱾ ᱟᱨ ᱟᱢ ᱫᱚ ᱯᱟᱨᱮ ᱟᱹᱣᱨᱤ ᱠᱮᱪᱮᱫ ᱠᱮᱴᱮᱡᱚᱜ ᱨᱮᱜᱮ ᱚᱛ ᱨᱮᱠᱚ ᱫᱚᱦᱚ ᱠᱮᱫᱟ, ᱵᱟᱪᱮ ᱫᱚᱦᱚ᱾ ᱵᱟᱝ ᱢᱤᱱᱟᱹᱧᱟ, ᱚᱱᱟ ᱨᱮᱜᱮ ᱛᱚ ᱯᱟᱞᱮᱱ ᱫᱚᱦᱚ᱾ ᱟᱢ ᱫᱚᱢ ᱵᱟᱲᱟᱭᱟ? ᱦᱮᱸ? ᱤᱧ ᱨᱮᱱ ᱟᱭᱳ ᱵᱟᱵᱟ ᱡᱚᱛᱚ ᱠᱚ ᱜᱚᱡ ᱪᱟᱵᱟ᱾ ᱡᱚᱛᱚ ᱠᱚ ᱜᱚᱡ ᱟᱠᱟᱱᱟ? ᱡᱚᱛᱚ ᱠᱚ ᱜᱚᱡ ᱪᱟᱵᱟ ᱟᱠᱟᱱᱟ᱾ ᱮ ᱵᱟᱵᱟ, ᱮ ᱡᱚᱛᱚ ᱠᱚ ᱜᱚᱡ ᱮᱱᱟ, ᱪᱤᱠᱟᱹᱛᱮᱢ ᱜᱚᱡ ᱟᱠᱟᱫ ᱠᱚᱣᱟ ᱛᱟᱞᱟᱝ? ᱪᱮᱠᱟ ᱤᱧ ᱨᱮᱱ ᱟᱭᱳ ᱵᱟᱵᱟ ᱫᱚᱧ ᱜᱚᱡ ᱠᱚᱣᱟ? ᱦᱮᱸ? ᱪᱮᱠᱟ ᱤᱧ ᱨᱮᱱ ᱟᱭᱳ ᱵᱟᱵᱟ ᱫᱚᱧ ᱜᱚᱡ ᱠᱚᱣᱟ? ᱜᱚᱡ ᱮᱱᱟ ᱠᱚ ᱛᱮ? ᱜᱚᱡ ᱮᱱᱟ ᱠᱚ᱾ ᱦᱮᱸ? ᱤᱧ ᱵᱟᱵᱟᱭ ᱜᱚᱡ ᱮᱱᱟ᱾ ᱥᱩᱨᱩᱜ ᱵᱤᱱ ᱭᱟ᱾ ᱦᱳᱭ᱾ ᱥᱚᱠᱛᱚᱧ ᱨᱟᱜ ᱠᱮᱫᱟ᱾ ᱥᱚᱠᱛᱚᱢ ᱨᱟᱜ ᱠᱮᱫᱟ᱾ ᱤᱧ ᱵᱟᱵᱟᱭ ᱜᱚᱡ ᱮᱱᱟ᱾ ᱮ ᱵᱟᱵᱟ, ᱟᱢᱮᱢ ᱜᱚᱡ ᱮᱱᱟ ᱵᱟᱵᱟ? ᱱᱤᱛᱚᱜ ᱫᱚ ᱚᱠᱚᱭᱤᱧ ᱵᱟᱵᱟᱭᱟ? ᱚ, ᱤᱧ ᱨᱮᱱ ᱵᱟᱵᱟᱭ, ᱜᱚᱡ ᱠᱮᱭᱟ᱾ ᱵᱟᱹᱵᱩ, ᱱᱩᱱᱟᱹᱜ ᱦᱟᱲᱟᱢ ᱦᱚᱲ ᱢᱮᱱᱟᱜ ᱞᱮᱭᱟ᱾ ᱟᱨ ᱚᱠᱚᱭᱮᱢ ᱠᱩᱥᱤᱭᱟᱜ ᱠᱩᱲᱤ ᱨᱮᱦᱚᱸ ᱵᱟᱵᱟ᱾ ᱚᱠᱚᱭ ᱵᱟᱝᱟ ᱟᱞᱮ? ᱠᱚᱲᱟ ᱛᱚᱨᱟᱭ ᱛᱮ ᱵᱟᱵᱟ ᱛᱟᱭᱟ᱾ ᱤᱭᱟᱹ ᱨᱮ ᱢᱮᱱᱟᱜ ᱩᱱᱤ ᱫᱚ ᱟᱨᱚ ᱡᱩᱫᱤ ᱵᱟᱵᱟ ᱛᱟᱭᱟ᱾ ᱠᱤᱪᱷᱩ ᱫᱤᱱ ᱦᱩᱭᱱᱟ᱾ ᱤᱧ ᱟᱭᱳ᱾ ᱦᱚᱸ᱾ ᱤᱧ ᱟᱭᱳ ᱜᱚᱡ ᱮᱱᱟ᱾ ᱦᱳᱭ᱾ ᱛᱚᱠᱷᱚᱱ ᱨᱟᱜ᱾ ᱛᱚᱠᱷᱚᱱ ᱨᱟᱜ ᱠᱮᱫᱟ᱾ ᱛᱚᱠᱷᱚᱱ ᱨᱟᱜ ᱠᱮᱫᱟ᱾ ᱢᱚᱦᱟᱨᱟᱡᱽ ᱞᱮᱠᱟ᱾ ᱵᱟᱝᱟ, ᱦᱚᱲ ᱞᱮᱠᱟ ᱜᱮ᱾ ᱟᱪᱪᱷᱟ, ᱟᱪᱪᱷᱟ᱾ ᱱᱚᱜᱼᱚᱭ ᱤᱱᱟᱹ ᱠᱷᱟᱱ ᱜᱮ ᱢᱟᱥᱤ᱾ ᱦᱚᱸ᱾ ᱟᱭᱳ᱾ ᱟᱢ ᱜᱚᱡ ᱮᱱᱟ ᱭᱳ᱾ ᱟᱢ ᱫᱚ ᱟᱹᱰᱤ ᱫᱩᱞᱟᱹᱲ ᱛᱮᱢ ᱞᱤᱫᱤᱧᱟ ᱭᱳ᱾ ᱵᱟᱹᱫ ᱵᱟᱹᱭᱦᱟᱹᱲ ᱮᱢ ᱦᱮᱲᱦᱮᱫᱟ᱾ ᱠᱷᱟᱹᱞᱤ ᱟᱢᱟᱜ ᱡᱟᱨ ᱤᱫᱤ ᱠᱟᱛᱮ ᱠᱷᱟᱹᱞᱤ ᱫᱟᱜ ᱠᱚ ᱪᱟᱰᱩᱞ ᱪᱟᱰᱩᱞ ᱤᱫᱤᱭᱟ᱾ ᱥᱚᱠᱛᱚᱧ ᱨᱟᱜᱮᱜᱼᱟ᱾ ᱥᱚᱠᱛᱚᱢ ᱨᱟᱜᱮᱜᱼᱟ᱾ ᱟᱹᱛᱩ ᱵᱩᱰᱷᱤ ᱮᱨᱟ ᱠᱚ ᱢᱮᱱ ᱜᱚᱫ ᱠᱮᱫᱟ, "ᱵᱟᱹᱵᱩ, ᱟᱞᱚᱢ ᱨᱟᱜᱟ᱾ ᱦᱚᱸ᱾ ᱱᱩᱱᱟᱹᱜ ᱵᱩᱰᱷᱤ ᱮᱨᱟ ᱢᱮᱱᱟᱜ ᱯᱮᱭᱟ᱾ ᱟᱢ ᱚᱠᱚᱭᱮᱢ ᱠᱩᱥᱤᱭᱟᱞᱮ, ᱩᱱᱤ ᱨᱮᱦᱚᱸ ᱟᱭᱳ ᱟᱞᱮ᱾" ᱟᱪᱪᱷᱟ, ᱟᱪᱪᱷᱟ᱾ ᱛᱟᱭ ᱛᱷᱤᱨ ᱮᱱᱟ᱾ ᱦᱚᱸ᱾ ᱛᱷᱤᱨ ᱮᱱᱟᱹᱧ, ᱢᱟᱱᱮ ᱠᱩᱲᱤ ᱫᱷᱟᱨᱟ ᱜᱮᱧ ᱟᱭᱳ ᱟᱭᱟ᱾ ᱱᱩᱭ ᱫᱚ ᱟᱨᱚ 18-19 ᱵᱚᱨᱥᱚ ᱦᱮᱵᱮᱭᱮᱱᱟ᱾ ᱚᱠᱚᱭ? ᱱᱤ? ᱚᱸᱰᱮ ᱚᱸᱰᱮ ᱤᱧ ᱠᱟᱛᱮ ᱪᱮᱫ ᱜᱮ ᱦᱮᱵᱮᱭᱮᱱᱟ ᱮᱴᱟᱜ ᱦᱚᱲ ᱨᱮᱱ? ᱟᱨᱮ ᱟᱢ ᱟᱭᱳ ᱟᱭ ᱠᱷᱟᱱ ᱫᱚ ᱠᱩᱲᱤ ᱫᱷᱟᱨᱟ᱾ ᱟᱭᱳ ᱫᱚᱧ ᱟᱭᱳ ᱟᱭ ᱵᱟᱠᱷᱟᱱ ᱫᱚ᱾ ᱦᱮᱸ᱾ ᱟᱪᱪᱷᱟ᱾ ᱠᱤᱪᱷᱩ ᱫᱤᱱ ᱦᱩᱭᱮᱱᱟ, ᱦᱚᱸ᱾ ᱠᱤᱪᱷᱩ ᱫᱤᱱ ᱦᱩᱭᱮᱱᱟ᱾ ᱤᱧ ᱵᱟᱹᱦᱩᱧ ᱜᱚᱡ ᱮᱱᱟ᱾ ᱟᱢ ᱵᱟᱹᱦᱩ ᱦᱚᱸᱭ ᱜᱚᱡ ᱮᱱᱟ? ᱤᱧ ᱵᱟᱹᱦᱩ ᱦᱚᱸᱭ ᱜᱚᱡ ᱮᱱᱟ᱾ ᱥᱚᱠᱛᱚᱧ ᱨᱟᱜ ᱠᱮᱫᱟ᱾ ᱥᱚᱠᱛᱚᱢ ᱨᱟᱜ ᱠᱮᱫᱟ᱾ ᱥᱚᱠᱛᱚᱧ ᱨᱟᱜ ᱠᱮᱫᱟ᱾ ᱥᱚᱠᱛᱚ᱾ ᱥᱚᱠᱛᱚᱧ ᱨᱟᱜ ᱠᱮᱫᱟ᱾ ᱱᱚᱝᱠᱟᱢ ᱨᱟᱜ ᱞᱮᱫ ᱛᱮᱜᱮ ᱪᱮᱛᱟᱱ ᱵᱩᱠᱟᱹ ᱵᱩᱠᱟᱹ ᱫᱚ ᱵᱟᱹᱱᱩᱜ ᱛᱟᱭ ᱢᱮ᱾ ᱟᱫᱚ ᱱᱮᱛᱟᱨ ᱫᱚ ᱵᱟᱵᱟ ᱵᱚᱞᱮ ᱫᱚ ᱛᱟᱵᱮ ᱛᱤᱸᱜᱤ ᱴᱷᱤᱠ ᱠᱟᱱ ᱫᱚ᱾ ᱟᱪᱪᱷᱟ᱾ ᱟᱹᱠᱤᱱ ᱠᱤᱱ ᱞᱟᱸᱫᱟᱭᱮᱫ ᱫᱚ᱾ ᱪᱮᱫ? ᱟᱢ ᱵᱟᱹᱦᱩ ᱦᱚᱸ ᱯᱟᱞᱮ ᱟᱢᱮ ᱦᱮᱣᱮ ᱞᱮᱫ ᱢᱮᱭᱟ᱾ ᱤᱧᱮ ᱦᱮᱣᱮ ᱞᱮᱫ ᱢᱮᱭᱟ᱾ ᱪᱮᱠᱟ ᱵᱟᱝᱟ ᱭᱟ, ᱟᱢ ᱟᱭᱳᱭ ᱦᱮᱣᱮ ᱞᱮᱫ ᱢᱮᱭᱟ, ᱩᱱᱤ ᱦᱚᱸᱭ ᱜᱚᱡ ᱮᱱᱟ᱾ ᱟᱢ ᱵᱟᱵᱟᱭ ᱦᱮᱣᱮ ᱞᱮᱫ ᱢᱮᱭᱟ, ᱩᱱᱤ ᱦᱚᱸ ᱛᱟᱞᱟᱝ ᱜᱚᱡ ᱮᱱᱟ᱾ ᱟᱢ ᱵᱟᱹᱦᱩ ᱦᱚᱸᱭ ᱦᱮᱣᱮ ᱟᱠᱟᱫ ᱢᱮᱭᱟ, ᱵᱟᱠᱷᱟᱱ ᱛᱟᱞᱟᱝ ᱵᱟᱭ ᱜᱚᱡ ᱮᱱᱟ᱾ ᱤᱧ ᱦᱚᱸᱭ ᱦᱮᱣᱮ᱾ ᱟᱨ ᱤᱧ ᱦᱮᱣᱮ ᱠᱟᱱ ᱱᱤᱛ ᱫᱷᱟᱹᱨᱤᱡ ᱫᱚ ᱩᱱᱟᱹᱜ ᱩᱥᱩᱞ ᱦᱚᱲ ᱫᱚ ᱵᱟᱭ ᱡᱟᱱᱟᱢ ᱛᱤᱧ ᱵᱟᱭ ᱚᱨᱚᱜ᱾ ᱦᱮᱸ? ᱵᱟᱭ ᱚᱨᱚᱜ ᱛᱤᱧᱟ ᱡᱟᱸᱜᱟ᱾ ᱪᱮᱠᱟᱭᱟ ᱚᱨᱚᱜᱼᱟ, ᱥᱩᱨᱡᱚᱢ ᱠᱚ ᱩᱱ ᱡᱚᱢᱟ᱾ ᱤᱧ ᱦᱚᱸ ᱱᱚᱝᱠᱟ ᱛᱮ ᱜᱚᱡ ᱟᱠᱟᱱᱟ᱾ ᱦᱟᱱᱮ ᱦᱟᱱᱟ ᱨᱮ ᱢᱟᱨᱥᱟᱞ ᱛᱮᱱᱟᱜ ᱦᱚᱸ ᱛᱤᱸᱜᱩ ᱟᱠᱟᱱᱟ᱾ ᱠᱷᱟᱹᱞᱤ ᱤᱧ ᱞᱮᱠᱟ ᱫᱚᱢ ᱧᱮᱞ ᱟᱠᱟᱫ ᱠᱚᱣᱟ ᱢᱟᱥᱮ ᱥᱮᱸᱜᱮᱞ ᱞᱮᱠᱟ᱾ ᱥᱮᱸᱜᱮᱞ ᱞᱮᱠᱟ᱾ ᱥᱮᱸᱜᱮᱞ ᱞᱮᱠᱟ᱾ ᱡᱩᱨᱩᱜ ᱮᱱᱟ ᱚᱸᱰᱮ᱾ ᱡᱩᱨᱩᱜ ᱫᱚ ᱵᱟᱝᱟ, ᱮᱥᱮᱞ ᱢᱟᱨᱥᱟᱞ᱾ ᱮᱥᱮᱞ ᱢᱟᱨᱥᱟᱞ᱾ ᱮ ᱵᱟᱵᱟ, ᱪᱮᱫ ᱛᱮᱭᱟᱜ ᱠᱚ ᱵᱮᱱᱟᱣᱟ? ᱦᱮᱸᱫᱮ ᱜᱮ ᱧᱮᱞᱚᱜᱼᱟ᱾ ᱮ ᱜᱚ, ᱢᱤᱥᱤ ᱜᱚ, ᱟᱢ ᱠᱟᱛᱮ ᱫᱟᱜ ᱧᱩ ᱠᱟᱛᱮ ᱜᱩᱡ ᱜᱟᱹᱰᱤ ᱜᱚᱴᱟ ᱰᱟᱹᱝᱨᱤ ᱠᱟᱰᱟ ᱞᱮᱠᱟ ᱜᱮ ᱥᱮᱯᱲᱟᱣ ᱞᱮᱫ ᱢᱮᱭᱟ᱾ ᱵᱮᱥ ᱴᱷᱤᱠ ᱤᱧ ᱥᱤᱯᱤᱭᱮ ᱠᱟᱱᱟ᱾ ᱮᱴᱟᱜ ᱦᱚᱲ ᱜᱮ ᱯᱟᱸᱡᱽᱨᱟᱢ ᱥᱤᱯᱤ ᱡᱚᱝᱟᱜ ᱠᱟᱱᱟ᱾ ᱟᱫᱚ ᱪᱮᱫ ᱱᱤᱡᱮᱨ ᱦᱚᱯᱚᱱ ᱨᱮ ᱡᱷᱟᱨᱟ ᱡᱚᱝᱟ ᱟᱹᱰᱤ ᱥᱤᱯᱤᱭᱮᱭᱟ᱾ ᱵᱟᱝ, ᱮᱱᱛᱮ, ᱮᱴᱟᱜ ᱦᱚᱲ ᱜᱮ ᱮᱱᱛᱮ᱾ ᱠᱷᱟᱹᱞᱤ ᱨᱟᱜ ᱨᱟᱜ ᱛᱮ ᱱᱟᱥᱮ ᱛᱮᱵᱚᱱ ᱠᱷᱮᱪᱲᱟ ᱪᱟᱵᱟᱭᱮᱱᱟ᱾ ᱦᱚᱸ᱾ ᱨᱟᱜ ᱨᱟᱜ ᱛᱮ ᱠᱷᱮᱪᱲᱟ ᱪᱟᱵᱟᱭᱮᱱᱟ᱾ ᱨᱟᱜ ᱞᱮᱠᱷᱟᱱ ᱛᱟᱦᱚᱞᱮ ᱪᱮᱫ ᱡᱟᱦᱟᱸ ᱜᱮ ᱟᱯᱮ᱾ ᱟᱭᱳ ᱵᱟᱵᱟ ᱜᱚᱡ ᱮᱱᱟ, ᱟᱭᱳ ᱵᱟᱵᱟ ᱛᱤᱸᱜᱩᱭᱮᱱᱟ᱾ ᱦᱚᱸ᱾ ᱟᱨ ᱤᱧ ᱵᱟᱹᱦᱩ ᱜᱚᱡ ᱮᱱᱟ, ᱱᱩᱱᱟᱹᱜ ᱵᱟᱹᱦᱩ ᱠᱩᱲᱤ ᱢᱮᱱᱟᱜ ᱯᱮᱭᱟ, ᱟᱯᱮ ᱢᱤᱫᱴᱤᱡ ᱜᱮ ᱵᱟᱹᱵᱩ ᱛᱷᱤᱨᱚᱜ ᱯᱮ᱾ ᱚᱱᱟ ᱡᱩᱫᱤ ᱵᱟᱹᱦᱩ ᱠᱟᱱ ᱠᱷᱟᱱ ᱤᱧ ᱨᱮᱱ ᱵᱟᱹᱦᱩᱭᱤᱧ ᱢᱮ᱾ ᱢᱟ ᱢᱮᱱ ᱯᱮ, ᱢᱟ ᱢᱮᱱ ᱯᱮ᱾ ᱚᱠᱚᱭ ᱵᱟᱹᱦᱩ ᱠᱩᱲᱤ ᱦᱚᱸ ᱵᱟᱠᱚ ᱢᱮᱱ ᱠᱮᱫᱟ᱾ ᱚᱱᱟ ᱨᱮᱜᱤᱧ ᱢᱮᱱᱟ ᱠᱚᱲᱟ᱾ ᱢᱟᱲᱟᱝ ᱵᱟᱹᱦᱩ ᱠᱷᱚᱱ ᱵᱟᱹᱦᱩ ᱫᱚ ᱵᱟᱝᱟ, ᱦᱮᱸ? ᱚᱱᱟ ᱨᱮᱜᱤᱧ ᱢᱮᱱᱟ ᱠᱩᱲᱤ᱾ ᱢᱟᱲᱟᱝ ᱡᱟᱶᱟᱭ ᱠᱷᱚᱱ ᱡᱟᱶᱟᱭ ᱫᱚ ᱵᱟᱝᱟ, ᱚᱱᱟ ᱨᱮᱜᱤᱧ ᱢᱮᱱᱟ ᱠᱚᱲᱟ᱾ ᱢᱟᱲᱟᱝ ᱵᱟᱹᱦᱩ ᱠᱷᱚᱱ ᱵᱟᱹᱦᱩ ᱫᱚ ᱵᱟᱝᱟ᱾ ᱛᱚᱵᱮ? ᱟᱭᱳ ᱵᱟᱵᱟ ᱫᱚᱠᱚ ᱜᱩᱡᱩᱜᱼᱟ, ᱟᱭᱳ ᱵᱟᱵᱟ ᱫᱚᱠᱚ ᱛᱤᱸᱜᱩᱱᱟ᱾ ᱦᱮᱸ? ᱮᱴᱟᱜ ᱮᱴᱟᱜ ᱵᱟᱹᱦᱩ ᱜᱩᱡᱩᱜᱼᱟ, ᱴᱚᱞᱟ ᱨᱮᱱ ᱵᱟᱹᱦᱩ ᱠᱩᱲᱤ ᱚᱠᱚᱭ ᱦᱚᱸ ᱵᱟᱯᱮ ᱢᱮᱱᱟ, ᱵᱟᱹᱵᱩ ᱡᱩᱫᱤ ᱩᱱᱟᱹᱜ ᱵᱟᱹᱦᱩ ᱥᱟᱶ ᱤᱧ ᱦᱚᱸ ᱢᱤᱫ ᱫᱤᱱ ᱜᱟᱱ ᱵᱟᱹᱦᱩ᱾ ᱚᱱᱟ ᱨᱮᱜᱤᱧ ᱢᱮᱱᱟ᱾ ᱦᱮᱸ? ᱠᱚᱲᱟ ᱫᱚ, ᱦᱮᱸ, ᱟᱵᱚ ᱡᱟᱛᱨᱟ ᱯᱟᱛᱟ ᱨᱮ ᱛᱟᱦᱮᱸ ᱠᱟᱛᱮ ᱯᱮ ᱯᱩᱱ ᱫᱤᱱ ᱦᱟᱱᱟ ᱵᱚ ᱫᱟᱬᱟ ᱵᱟᱲᱟᱭᱟ᱾ ᱫᱟᱬᱟ ᱵᱟᱲᱟᱭ ᱠᱟᱱᱟ᱾ ᱫᱟᱬᱟ ᱵᱟᱲᱟᱭ ᱠᱟᱱᱟ᱾ ᱛᱚᱵᱮ? ᱪᱮᱫ ᱞᱮᱠᱟ? ᱦᱟᱱᱛᱮ ᱰᱟᱹᱝᱨᱤ ᱜᱩᱯᱤᱭᱟ, ᱪᱮ ᱱᱟᱛᱮ ᱱᱤᱱ ᱞᱟᱹᱴᱩ ᱜᱟᱱ ᱜᱤᱫᱽᱨᱟᱹ, ᱪᱮ ᱱᱟᱛᱮ ᱱᱤᱱ ᱞᱟᱹᱴᱩ ᱜᱟᱱ ᱜᱤᱫᱽᱨᱟᱹ᱾ ᱟᱨ ᱱᱟᱛᱮ ᱨᱮ ᱱᱤᱱ ᱞᱟᱹᱴᱩ ᱜᱟᱱ ᱜᱤᱫᱽᱨᱟᱹ᱾ ᱱᱟᱛᱮ ᱞᱟᱡ ᱨᱮᱦᱚᱸ ᱱᱚᱛᱮ 9 ᱢᱟᱥ 9 ᱫᱤᱱ ᱜᱟᱱ ᱦᱩᱭ ᱟᱠᱟᱱᱟ᱾ ᱚᱠᱚᱭ ᱜᱤᱫᱽᱨᱟᱹ ᱟᱭᱳ ᱟᱠᱟᱱᱟ ᱩᱱᱤ ᱜᱮᱥᱮ ᱴᱷᱤᱠᱟᱹ ᱠᱮᱭᱟ᱾ ᱟᱞᱟᱝ ᱨᱮᱱ ᱜᱤᱫᱽᱨᱟᱹ ᱟᱭᱳ ᱠᱚ ᱠᱷᱟᱱ ᱞᱟᱝ ᱴᱷᱤᱠᱟᱹ ᱠᱮᱭᱟ ᱦᱩᱱᱟᱹᱝ᱾ ᱪᱮᱫ ᱞᱟᱝ ᱴᱷᱤᱠᱟᱹ ᱠᱮᱭᱟ? ᱟᱞᱟᱝ ᱱᱤᱛᱚᱝ ᱜᱤᱫᱽᱨᱟᱹ ᱟᱭᱳ ᱠᱚ ᱠᱷᱟᱱ ᱦᱩᱱᱟᱹᱝ ᱢᱤᱫ ᱯᱟᱥᱴᱟ ᱛᱟᱨᱮᱱ ᱠᱷᱚᱱ ᱫᱚ ᱡᱟᱹᱯᱤᱫ ᱠᱚ ᱧᱩᱨᱩᱜᱼᱟ᱾ ᱦᱮᱸ, ᱤᱱᱠᱟᱹ᱾ ᱟᱞᱟᱝᱟᱜ ᱥᱟᱭᱤᱡ ᱫᱚ ᱵᱟᱭ ᱧᱟᱢᱚᱜᱼᱟ ᱪᱮ? ᱱᱚᱜᱼᱚ ᱱᱚᱝᱠᱟ ᱠᱟᱛᱷᱟ᱾ ᱦᱮᱸ? ᱚᱱᱟ ᱨᱮᱜᱤᱧ ᱢᱮᱱᱟ ᱠᱚᱲᱟ, ᱦᱮᱸ? ᱦᱟᱺᱰᱤ ᱯᱟᱹᱣᱨᱟᱹ ᱧᱩ ᱠᱟᱛᱮ, ᱦᱮᱸ? ᱛᱤᱥ ᱦᱚᱸ ᱱᱤᱡᱮᱨ ᱚᱲᱟᱜ ᱟᱞᱚᱯᱮ ᱫᱟᱞ᱾ ᱟᱞᱚᱯᱮ ᱫᱟᱞ᱾ ᱠᱩᱲᱤ ᱫᱚᱠᱚ ᱞᱚᱠᱷᱢᱤ ᱠᱟᱱᱟ᱾ ᱥᱟᱹᱨᱤ ᱠᱟᱛᱷᱟ, ᱥᱟᱹᱨᱤ ᱠᱟᱛᱷᱟ᱾ ᱠᱩᱲᱤ ᱫᱚᱠᱚ ᱞᱚᱠᱷᱢᱤ ᱠᱟᱱᱟ᱾ ᱠᱩᱲᱤ ᱫᱚᱠᱚ ᱞᱚᱠᱷᱢᱤ ᱠᱟᱱᱟ, ᱛᱟᱞᱟᱝ ᱪᱮᱠᱟᱛᱮ ᱩᱱᱠᱩ ᱢᱟ ᱰᱟᱹᱝᱨᱤ ᱛᱮᱵᱚ ᱵᱚᱫᱚᱞᱮᱫ ᱠᱚᱣᱟ? ᱰᱟᱹᱝᱨᱤ ᱛᱮ ᱫᱚ ᱥᱤᱸᱫᱩᱨ ᱵᱚ ᱨᱟᱠᱟᱵ ᱠᱚᱣᱟ᱾ ᱦᱚᱸ᱾ ᱚᱱᱟ ᱨᱮᱜᱮ ᱠᱩᱲᱤ ᱫᱚᱠᱚ ᱞᱚᱠᱷᱢᱤ ᱠᱟᱱᱟ᱾ ᱟᱪᱪᱷᱟ᱾ ᱠᱩᱲᱤ ᱠᱚ ᱢᱩᱨᱩᱠᱟ ᱢᱮᱱᱛᱮ, ᱦᱮᱸ? ᱟᱵᱚ ᱚᱲᱟᱜ ᱨᱮ ᱢᱮᱱᱟᱜ ᱢᱮᱱᱟᱜ ᱠᱚᱣᱟ᱾ ᱡᱟᱦᱟᱸ ᱞᱮᱠᱟ ᱞᱟᱡ ᱦᱚᱲᱢᱚ ᱨᱮ ᱟᱠᱚᱣᱟᱜ 9 ᱢᱟᱥ 9 ᱫᱤᱱ ᱠᱚ ᱫᱚᱦᱚᱭᱮᱫ ᱵᱚᱱᱟ, ᱦᱮᱸ᱾ ᱤᱱᱟᱹᱜ ᱫᱤᱱ ᱜᱮ ᱦᱩᱱᱟᱹᱝ ᱠᱚᱲᱟ ᱜᱮ ᱦᱩᱱᱟᱹᱝ ᱟᱵᱚ ᱤᱴᱟᱹ ᱛᱟᱨᱟ ᱠᱚ ᱛᱚᱞ ᱟᱵᱚᱱ ᱠᱷᱟᱱ ᱪᱮᱫ ᱞᱮᱠᱟ ᱵᱚᱱ ᱵᱩᱡᱷᱟᱹᱣᱟ? ᱵᱩᱡᱷᱟᱹᱣᱟ᱾ ᱱᱚᱣᱟ ᱠᱩᱨᱩ ᱠᱩᱨᱩ ᱜᱚᱜ ᱜᱚᱜ ᱠᱟᱱ᱾ ᱟᱨ ᱩᱢᱩᱡ ᱦᱚᱸ ᱵᱟᱞᱟᱝ ᱨᱟᱲᱟ ᱢᱮᱭᱟ᱾ ᱩᱢᱩᱡ ᱦᱚᱸ ᱡᱟᱹᱥᱛᱤ ᱩᱢᱩᱡ ᱦᱚᱸ ᱵᱟᱞᱟᱝ ᱨᱟᱲᱟ ᱢᱮᱭᱟ, ᱢᱟ ᱜᱚᱜ ᱠᱟᱱ᱾ ᱟᱨ ᱞᱟᱝ ᱫᱟᱞ ᱵᱟᱲᱟ ᱢᱮᱭᱟ ᱠᱚᱲᱟ ᱡᱟᱦᱟᱸ ᱛᱤᱱ ᱠᱚᱨᱮ᱾ ᱛᱚᱵᱮ? ᱟᱹᱰᱤ ᱫᱟᱞ᱾ ᱫᱟᱞ᱾ ᱚᱱᱟ ᱨᱮᱜᱤᱧ ᱢᱮᱱᱟ, ᱦᱮᱸ? ᱱᱤᱡᱮᱨ ᱫᱚ ᱛᱤᱥ ᱦᱚᱸ ᱟᱞᱚᱯᱮ ᱫᱟᱞ ᱛᱚᱞ ᱠᱚᱣᱟ᱾ ᱟᱞᱚ ᱫᱟᱞ᱾ ᱫᱟᱞ ᱛᱚᱞ ᱥᱟᱱᱟ ᱯᱮ ᱠᱷᱟᱱ ᱢᱟᱹᱱ ᱞᱮᱠᱟ᱾ ᱪᱟᱨᱮᱡ ᱛᱟᱱᱟᱜ ᱪᱮᱛᱟ ᱠᱚ ᱫᱟᱞ ᱠᱚᱯᱮ᱾ ᱵᱟᱝᱟ, ᱪᱟᱨᱮᱡ ᱛᱟᱱᱟᱜ ᱪᱮᱫ ᱦᱟᱹᱥᱩᱭᱟ? ᱭᱟ ᱵᱟᱝ, ᱩᱱᱠᱩ ᱫᱚ ᱠᱩᱲᱤ ᱫᱚᱠᱚ ᱞᱚᱠᱷᱢᱤ ᱠᱟᱱᱟ ᱛᱟᱞᱟᱝ, ᱩᱱᱠᱩ ᱫᱚ ᱵᱟᱵᱚ ᱫᱟᱞ ᱛᱚᱞ ᱠᱚᱣᱟ᱾ ᱦᱳᱭ᱾ ᱵᱚᱨᱚᱝ ᱟᱠᱚ ᱴᱷᱮᱱ ᱠᱷᱚᱱ ᱟᱵᱚ ᱫᱟᱞ ᱵᱚ ᱡᱚᱢ ᱠᱚᱣᱟ, ᱩᱱᱠᱩ ᱫᱚᱠᱚ ᱞᱚᱠᱷᱢᱤ ᱠᱟᱱᱟ᱾ ᱚᱱᱟ ᱨᱮᱜᱤᱧ ᱢᱮᱱᱟ ᱠᱚᱲᱟ, ᱦᱮᱸ᱾ ᱥᱚᱡᱽ ᱫᱟᱜ ᱜᱚᱨᱚᱡᱽ ᱛᱟᱭ᱾ ᱱᱤᱡᱮᱨ ᱮᱨᱟ ᱟᱢᱮᱢ ᱫᱮᱞᱟ ᱟᱠᱟᱫᱮ ᱢᱮᱱᱛᱮ ᱦᱮᱡ ᱟᱠᱟᱱᱟ᱾ ᱪᱮ ᱵᱟᱝᱟ?